ᱢᱤᱥᱨᱟ ᱠᱚᱨᱮᱱ ᱵᱟᱭᱟᱨ ᱠᱟᱴᱟ ᱡᱚᱵᱮ ᱟᱠᱟᱱᱟ ᱜᱟᱝᱜᱟᱱᱟᱭ ᱨᱮ, ᱜᱟᱝᱜᱟᱱᱟᱭ ᱨᱮ, ᱢᱟᱱᱟ ᱥᱩᱲᱟᱹ ᱱᱟᱹᱭ ᱨᱮ᱾ ᱫᱩᱲᱩᱵ, ᱫᱩᱲᱩᱵ, ᱛᱮᱦᱮᱧ ᱫᱚ ᱡᱟᱞᱮ ᱠᱟᱱᱟ ᱛᱚ, ᱵᱟᱦᱟ ᱵᱟᱥᱠᱮ᱾ ᱱᱩᱭ ᱫᱚ ᱤᱧ ᱫᱟᱫᱟ ᱠᱟᱱᱟᱭ, ᱱᱩᱭᱴᱟᱜ, ᱠᱚᱭᱚᱜ ᱠᱟᱭ ᱢᱮ᱾ ᱡᱚᱦᱟᱨ, ᱡᱚᱦᱟᱨ᱾ ᱡᱚᱦᱟᱨ᱾ ᱟᱨ ᱱᱩᱭ ᱫᱚᱢ ᱩᱨᱩᱢ ᱠᱟᱛᱮ ᱫᱚ ᱦᱚᱧᱦᱟᱨᱤᱧ ᱠᱟᱱ ᱛᱤᱧᱟ᱾ ᱦᱮᱸ᱾ ᱱᱩᱭ ᱫᱚᱢ ᱵᱟᱲᱟᱭ ᱜᱮᱭᱟ᱾ ᱦᱮᱸ, ᱦᱟᱯᱮ, ᱦᱮᱡ ᱞᱮᱱᱠᱷᱟᱱ ᱜᱮ ᱯᱷᱳᱱᱟᱭ᱾ ᱩᱰᱩᱠ ᱠᱟᱱᱟᱭ᱾ ᱱᱤᱭᱟᱹ ᱢᱟᱲᱟᱝ ᱡᱟᱦᱟᱸ ᱯᱮ ᱧᱮᱞ ᱠᱟᱫᱟ, ᱧᱮᱞ ᱠᱮᱫᱟ ᱯᱮ, ᱱᱤᱭᱟᱹ ᱢᱟᱲᱟᱝ ᱵᱷᱤᱰᱤᱭᱳᱧ ᱟᱲᱟᱜ ᱠᱟᱫᱟ, ᱡᱟᱦᱟᱸ ᱯᱮ ᱧᱮᱞ ᱠᱟᱫᱟ, ᱢᱮᱫᱽᱱᱤᱯᱩᱨ ᱢᱟᱜ ᱢᱚᱬᱮ᱾ ᱟᱨ ᱛᱮᱦᱮᱧ ᱫᱚ ᱵᱟᱥᱠᱮ ᱡᱟᱞᱮ ᱠᱟᱱᱟ᱾ ᱟᱨ ᱱᱚᱰᱮ ᱦᱮᱡ ᱦᱩᱭ ᱠᱟᱱᱟ, ᱱᱚᱣᱟ ᱫᱚ ᱜᱳᱞᱟᱯᱤ ᱪᱚᱠ ᱠᱟᱱᱟ᱾ ᱟᱨ ᱱᱚᱣᱟ ᱜᱳᱞᱟᱯᱤ ᱪᱚᱠ ᱨᱮ ᱠᱤᱱ ᱚᱲᱟᱜ ᱠᱟᱫᱟ ᱢᱚᱦᱟᱫᱮᱵ ᱵᱮᱥᱨᱟ ᱟᱨ ᱩᱱᱤ ᱢᱟᱹᱭ ᱜᱤᱫᱟᱹᱨ, ᱢᱟᱱᱮ ᱟᱡ ᱡᱟᱦᱟᱸᱭ ᱚᱲᱟᱜ ᱮᱨᱟ, ᱩᱱᱠᱤᱱ ᱠᱤᱱ ᱱᱮᱣᱛᱟ ᱞᱮᱫ ᱠᱚᱣᱟ 140 ᱡᱚᱱ ᱦᱚᱲ᱾ ᱟᱨ ᱯᱮᱲᱟ ᱟᱨᱠᱤ, ᱯᱮᱲᱟ ᱠᱤᱱ ᱱᱮᱣᱛᱟᱣᱟᱱ ᱛᱟᱦᱮᱸᱫ᱾ ᱟᱫᱚ ᱠᱤᱱ, ᱦᱳᱭ, ᱟᱫᱚ ᱱᱤᱛᱚᱜ ᱫᱚ ᱢᱤᱫᱴᱟᱝ ᱢᱤᱫᱴᱟᱝ ᱵᱤᱫᱟᱹᱭᱮᱫ ᱠᱚᱣᱟ ᱡᱷᱚᱛᱚ, ᱚᱠᱚᱭ ᱦᱟᱱᱛᱮ ᱱᱟᱛᱮ ᱠᱷᱚᱱ ᱱᱮᱣᱛᱟ ᱠᱤᱱ ᱱᱮᱣᱛᱟ ᱞᱮᱫ ᱠᱚᱣᱟ ᱠᱤᱱ᱾ ᱟᱫᱚ ᱵᱤᱫᱟᱹᱭ ᱡᱟᱣᱨᱟ ᱦᱚᱸᱠᱤᱱ ᱵᱤᱫᱟᱹᱭ ᱡᱟᱣᱨᱟᱭᱮᱫ ᱠᱚᱣᱟ᱾ ᱟᱨ ᱦᱳᱭ, ᱧᱮᱞ ᱯᱮ, ᱱᱤᱛ ᱟᱨ ᱱᱚᱰᱮ ᱡᱟᱞᱮ ᱠᱚ ᱦᱮᱡ ᱟᱠᱟᱱᱟ᱾ ᱱᱩᱠᱩ ᱫᱚ ᱚᱸᱰᱮ ᱜᱳᱞᱟᱯᱤ ᱪᱚᱠ ᱨᱮ ᱠᱚ ᱚᱲᱟᱜ ᱫᱩᱣᱟᱹᱨ ᱠᱟᱛᱮ ᱢᱮᱱᱟᱜ ᱠᱚᱣᱟ᱾ ᱟᱨ ᱱᱩᱱᱟᱹᱜ ᱯᱮᱲᱟ ᱱᱮᱣᱛᱟ ᱦᱚᱸ ᱠᱚᱢ ᱠᱟᱛᱷᱟ ᱫᱚ ᱵᱟᱝ ᱠᱟᱱᱟ᱾ ᱱᱚᱜᱼᱚᱭ ᱡᱷᱚᱛᱚ ᱢᱤᱫᱴᱟᱝ ᱢᱤᱫᱴᱟᱝ ᱵᱤᱫᱟᱹᱭ ᱪᱟᱞᱟᱜ ᱠᱟᱱ ᱛᱟᱠᱚᱣᱟ᱾ ᱱᱤᱛᱚᱜ ᱫᱚ ᱟᱵᱚ ᱥᱮᱨᱣᱟ ᱨᱮ ᱡᱟᱦᱟᱸ ᱜᱚᱰ ᱡᱚᱦᱟᱨ ᱢᱮᱱᱟᱜᱼᱟ, ᱥᱟᱱᱟᱢ ᱦᱚᱲ ᱜᱚᱰ ᱡᱚᱦᱟᱨ ᱠᱟᱛᱮ ᱤᱭᱟᱹᱭᱮᱫ ᱠᱚᱣᱟ, ᱵᱮᱵᱚᱦᱟᱨ ᱠᱟᱛᱮ ᱵᱤᱫᱟᱹᱭᱮᱫ ᱠᱚᱣᱟ᱾ ᱱᱚᱜᱼᱚᱭ ᱱᱩᱭ ᱢᱟᱹᱭ᱾ ᱟᱨ ᱚᱱᱟᱜᱮ ᱪᱚᱞᱚ ᱵᱚᱱ ᱧᱮᱞ ᱛᱟᱭᱟ ᱚᱱᱛᱮ, ᱟᱨ ᱪᱮᱫ ᱪᱮᱫ ᱢᱮᱱᱟᱜ ᱛᱟᱭᱟ, ᱪᱮᱫ ᱪᱮᱫ ᱠᱚᱠᱤᱱ ᱪᱟᱥ ᱟᱠᱟᱫᱟ, ᱚᱱᱟ ᱠᱚᱦᱚᱸ ᱵᱚᱱ ᱧᱮᱞᱟ᱾ ᱡᱮ ᱢᱤᱫᱴᱟᱝ ᱚᱸᱰᱮ ᱚᱲᱟᱜ ᱫᱩᱣᱟᱹᱨ ᱠᱟᱛᱮ, ᱢᱟᱱᱮ ᱵᱟᱲᱜᱮ ᱠᱚᱨᱮ ᱪᱮᱫ ᱞᱮᱠᱟ ᱠᱤᱱ ᱪᱟᱥ ᱟᱠᱟᱫᱟ, ᱚᱱᱟ ᱦᱚᱸᱵᱚᱱ ᱧᱮᱞ ᱛᱟᱭᱟ᱾ ᱟᱫᱚ ᱢᱟᱹᱡᱷᱤ ᱦᱟᱲᱟᱢᱮ ᱟᱹᱜᱩ ᱟᱠᱟᱫᱟ, ᱟᱫᱚ ᱠᱚ ᱞᱟᱹᱭᱫᱟ, "ᱯᱷᱟᱭᱤᱱᱮᱭᱟᱞᱮ᱾" ᱟᱫᱚᱧ ᱞᱟᱹᱭᱫᱟ, "ᱯᱷᱟᱭᱤᱱ ᱫᱚ ᱡᱟᱦᱟᱸ ᱪᱤᱠᱟᱹᱭ ᱜᱮ, ᱩᱱ ᱴᱷᱮᱡ ᱫᱚ ᱦᱮᱱᱟᱜᱼᱟ᱾" ᱟᱫᱚ ᱱᱩᱭ ᱫᱚ ᱱᱟᱦᱚᱭ ᱠᱟᱹᱴᱤᱡ ᱦᱟᱺᱰᱤᱭ ᱧᱩ ᱞᱮᱫᱟ᱾ ᱟᱫᱚ ᱵᱷᱟᱜᱽᱵᱚᱛ ᱫᱚ ᱪᱮᱫ ᱦᱚᱸ ᱵᱟᱭ ᱧᱩᱭ ᱛᱟᱢᱟ, ᱛᱷᱟᱢᱟᱠᱩᱨ ᱵᱟᱝ, ᱫᱚᱠᱛᱟ ᱵᱟᱝ, ᱩᱱᱤ ᱪᱤᱠᱟᱹᱛᱮᱭ ᱟᱫ ᱠᱮᱫᱟᱭᱟ? ᱚᱱᱟ ᱜᱮ ᱛᱟᱦᱞᱮ᱾ ᱵᱮᱥᱨᱟ ᱠᱚᱨᱮᱱ ᱵᱟᱭᱟᱨ ᱠᱟᱰᱟ ᱡᱚᱵᱮ ᱟᱠᱟᱱᱟ ᱜᱟᱝᱜᱟᱱᱟ ᱨᱮ᱾ ᱵᱮᱥᱨᱟ ᱠᱚᱨᱮᱱ ᱵᱟᱭᱟᱨ ᱠᱟᱰᱟ ᱡᱚᱵᱮ ᱟᱠᱟᱱᱟ ᱜᱟᱝᱜᱟᱱᱟ ᱨᱮ᱾ ᱜᱟᱝᱜᱟᱱᱟ ᱨᱮ, ᱢᱟᱱᱟ ᱥᱩᱲᱟᱹ ᱱᱟᱹᱭ ᱨᱮ᱾ ᱡᱤᱨᱟᱹᱜ ᱢᱮ ᱟᱫᱚ᱾ ᱤᱱᱠᱟᱹ ᱜᱮ ᱤᱧ ᱫᱚ᱾ ᱱᱚᱜᱼᱚᱭ ᱟᱫᱚ ᱜᱚᱰ ᱡᱚᱦᱟᱨ ᱪᱟᱞᱟᱜ ᱠᱟᱱᱟ᱾ ᱱᱤᱛᱚᱜ ᱫᱚ ᱯᱮᱲᱟ ᱠᱚ ᱵᱤᱫᱟᱹᱭᱚᱜ ᱠᱟᱱᱟ᱾ ᱱᱩᱠᱩ ᱡᱟᱦᱟᱸᱭ ᱱᱮᱣᱛᱟ ᱞᱮᱫ ᱠᱚᱣᱟ, ᱱᱚᱰᱮ ᱱᱮᱣᱛᱟ ᱞᱮᱫ ᱠᱚᱣᱟᱭ 140 ᱡᱚᱱᱮ ᱱᱮᱣᱛᱟ ᱞᱮᱫ ᱠᱚᱣᱟ ᱱᱚᱣᱟ ᱢᱮᱫᱽᱱᱤᱯᱩᱨ ᱨᱮᱜᱮ᱾ ᱟᱫᱚ ᱦᱚᱸᱜᱼᱚᱭ ᱜᱚᱰ ᱡᱚᱦᱟᱨ ᱠᱮᱫᱟ ᱠᱚ, ᱟᱫᱷᱮᱠᱮ ᱵᱤᱫᱟᱹᱭᱮᱫ ᱠᱚᱣᱟ, ᱟᱨ ᱱᱩᱭ ᱢᱟᱹᱭ ᱜᱮ ᱩᱱᱟᱹᱜ ᱜᱟᱱᱮ ᱱᱮᱣᱛᱟ ᱟᱠᱟᱫ ᱠᱚᱣᱟ᱾ ᱟᱨ ᱱᱚᱜᱼᱚᱭ ᱧᱮᱞᱮᱫ ᱠᱚᱣᱟ ᱵᱚᱱ, ᱟᱵᱚᱣᱟᱜ ᱡᱟᱦᱟᱸ ᱥᱟᱱᱛᱟᱲ ᱥᱚᱢᱟᱡᱽ ᱨᱮ ᱜᱚᱰ ᱡᱚᱦᱟᱨ ᱢᱮᱱᱟᱜᱼᱟ, ᱜᱚᱰ ᱡᱚᱦᱟᱨ ᱪᱷᱟᱲᱟ ᱵᱤᱫᱟᱹᱭ ᱵᱟᱝ ᱦᱩᱭᱩᱜᱼᱟ᱾ ᱱᱚᱸᱰᱮ ᱫᱚᱠᱚ ᱥᱟᱡᱽ ᱥᱟᱯᱲᱟᱜ ᱠᱟᱱᱟ ᱱᱩᱠᱩ᱾ ᱱᱚᱸᱰᱮ ᱫᱚ ᱤᱥᱤᱱ ᱵᱟᱥᱟᱝ ᱱᱚᱜᱼᱚᱭ ᱧᱮᱞ ᱫᱟᱯᱮ, ᱩᱱᱟᱹᱜ ᱯᱮᱲᱟᱭ ᱱᱮᱣᱛᱟ ᱞᱮᱱᱠᱷᱟᱱ ᱡᱟ ᱦᱩᱭᱩᱜᱼᱟ, ᱤᱥᱤᱱ ᱛᱚ ᱦᱩᱭᱩᱜ ᱜᱮᱭᱟ, ᱡᱚᱢ ᱧᱩ᱾ ᱫᱚᱢᱮ ᱵᱮᱥᱛᱚ ᱨᱮᱠᱤᱱ ᱛᱟᱦᱮᱸ ᱠᱟᱱᱟ᱾ ᱱᱚᱜᱼᱚᱭ ᱪᱤᱛᱟᱹᱨ ᱠᱚᱯᱮ ᱧᱮᱞ ᱮᱫᱟ, ᱱᱚᱣᱟ ᱫᱚ ᱡᱷᱚᱛᱚ ᱟᱡ ᱜᱮ ᱟᱸᱠᱟᱣ ᱠᱟᱫᱟᱭ᱾ ᱱᱚᱸᱰᱮ ᱵᱟᱜᱟᱱ ᱢᱮᱱᱟᱜ ᱛᱟᱭᱟ, ᱱᱚᱸᱰᱮ ᱱᱚᱜᱼᱚᱭ ᱠᱟᱱᱴᱷᱟᱲ ᱫᱟᱨᱮ, ᱟᱨ ᱱᱚᱣᱟ ᱫᱷᱟᱨᱮ ᱢᱤᱫᱴᱟᱝ ᱵᱟᱲᱜᱮ ᱢᱮᱱᱟᱜ ᱛᱟᱭᱟ᱾ ᱱᱚᱣᱟ ᱫᱚ ᱨᱟᱪᱟ ᱛᱟᱭ, ᱢᱟᱱᱮ ᱟᱹᱰᱤ ᱪᱮᱦᱨᱟ, ᱢᱟᱱᱮ ᱟᱹᱛᱩ ᱫᱤᱥᱚᱢ ᱚᱲᱟᱜ ᱞᱮᱠᱟ ᱵᱮᱱᱟᱣ ᱠᱟᱫᱟ᱾ ᱱᱚᱜᱼᱚᱭ ᱧᱮᱞ ᱯᱮ᱾ ᱟᱨ ᱱᱚᱜᱼᱚᱭ ᱱᱩᱠᱩ ᱡᱷᱚᱛᱚ ᱠᱚ ᱩᱰᱩᱠᱚᱜ ᱠᱟᱱᱟ᱾ ᱱᱚᱸᱰᱮ ᱫᱚ ᱡᱚᱢ ᱧᱩ ᱦᱩᱭᱮᱱ ᱛᱟᱠᱚᱣᱟ ᱯᱮᱲᱟ ᱠᱚᱣᱟᱜ᱾ ᱧᱮᱞ ᱛᱟᱭ ᱯᱮ ᱱᱩᱭ ᱢᱟᱹᱭ ᱛᱟᱹᱠᱤᱱᱟᱜ ᱚᱲᱟᱜ᱾ ᱱᱚᱸᱰᱮ ᱫᱚ ᱡᱚᱢ ᱧᱩ, ᱱᱚᱜᱼᱚᱭ ᱫᱟᱠᱟ ᱟᱬᱛᱤ ᱪᱟᱞᱟᱜ ᱠᱟᱱᱟ, ᱯᱮᱲᱟ ᱠᱚᱭ ᱡᱚᱢ ᱦᱚᱪᱚᱭᱮᱫ ᱠᱚᱣᱟ ᱩᱱᱤ ᱢᱟᱹᱭ᱾ ᱱᱚᱜᱼᱚᱭ ᱟᱨ ᱤᱥᱤᱱ ᱟᱠᱟᱫᱼᱟᱭ᱾ ᱱᱚᱸᱰᱮ ᱫᱚ ᱟᱫᱷᱮᱠᱮ ᱵᱤᱫᱟᱹᱭᱮᱫ ᱠᱚᱣᱟ ᱟᱨ ᱟᱫᱷᱮᱠ ᱫᱚ ᱢᱮᱱᱟᱜ ᱠᱚᱜᱮᱭᱟ᱾ ᱩᱱᱟᱹᱜ ᱯᱮᱲᱟ ᱠᱷᱮᱯᱮ ᱠᱷᱮᱯᱮ ᱠᱚ ᱵᱤᱫᱟᱹᱭᱮᱫ ᱠᱟᱱᱟ, ᱦᱟᱱᱛᱮ ᱱᱟᱛᱮ ᱠᱷᱚᱱ ᱠᱚ ᱦᱮᱡ ᱟᱠᱟᱱᱟ᱾ ᱱᱩᱠᱤᱱ᱾ ᱱᱚᱸᱰᱮ ᱫᱚ ᱱᱚᱜᱼᱚᱭ ᱚᱠᱚᱭ ᱜᱤᱫᱽᱨᱟᱹ ᱠᱚᱠᱚ ᱵᱚᱢᱤᱭᱟ, ᱯᱞᱟᱥᱴᱤᱠ ᱮ ᱮᱢᱟ ᱠᱚ ᱠᱟᱱᱟ ᱡᱷᱚᱛᱚ ᱦᱚᱲ ᱩᱱᱠᱩ᱾ ᱡᱮ ᱵᱚᱢᱤ ᱞᱮᱠᱷᱟᱱ ᱯᱮ ᱱᱚᱣᱟ ᱯᱞᱟᱥᱴᱤᱠ ᱨᱮ, ᱡᱷᱚᱛᱚ ᱥᱟᱡᱽ ᱥᱟᱯᱲᱟᱣ ᱠᱟᱛᱮ ᱮ ᱫᱚᱦᱚ ᱟᱠᱟᱫᱼᱟ, ᱡᱷᱚᱛᱚ ᱥᱟᱯᱲᱟᱣ ᱠᱟᱛᱮ ᱮᱢᱟ ᱠᱚ ᱠᱟᱱᱟ᱾ ᱴᱳᱴᱳ ᱠᱟᱜ ᱠᱚᱣᱟᱭ, ᱚᱸᱰᱮ ᱠᱷᱚᱱ ᱴᱳᱴᱳ ᱛᱮᱠᱚ ᱪᱟᱞᱟᱜᱼᱟ ᱵᱟᱥ ᱥᱴᱮᱱᱰ, ᱢᱮᱫᱽᱱᱤᱯᱩᱨ ᱵᱟᱥ ᱥᱴᱮᱱᱰ ᱠᱚ ᱪᱟᱞᱟᱜᱼᱟ᱾ ᱚᱸᱰᱮ ᱠᱷᱚᱱᱟᱜ ᱡᱮ ᱡᱟᱨ ᱜᱟᱹᱲᱤ ᱠᱚ ᱥᱟᱵᱟ᱾ ᱱᱚᱜᱼᱚᱭ ᱠᱚ ᱩᱰᱩᱠ ᱮᱱᱟ᱾ ᱩᱱᱠᱩ ᱡᱚᱛᱚ ᱥᱩᱨ ᱛᱟᱠᱚ ᱜᱮ᱾ ᱵᱚᱝᱜᱤ ᱨᱮᱱᱟᱜ ᱚᱱᱟ ᱵᱮᱵᱚᱥᱛᱷᱟ ᱫᱚ ᱚᱲᱟᱜ ᱨᱮ ᱤᱫᱤ ᱛᱟᱠᱚ᱾ ᱪᱮᱫ ᱛᱟᱯᱮ ᱧᱩᱛᱩᱢ? ᱧᱩᱛᱩᱢ ᱛᱟᱯᱮ ᱪᱮᱫ? ᱦᱮᱸ? ᱱᱚᱸᱰᱮ ᱫᱚ ᱪᱮᱛᱟᱱ ᱨᱮ ᱪᱷᱟᱸᱫᱽ ᱠᱟᱱ ᱛᱟᱭᱟ᱾ ᱱᱚᱣᱟ ᱪᱷᱟᱸᱫᱽ ᱨᱮᱜᱮ ᱡᱷᱚᱛᱚ ᱱᱚᱜᱼᱚᱭ ᱵᱮᱵᱚᱥᱛᱷᱟ ᱟᱠᱟᱫᱟ ᱤᱥᱤᱱ ᱵᱟᱥᱟᱝ᱾ ᱱᱚᱜᱼᱚᱭ ᱯᱟᱨᱠᱚᱢ ᱢᱮᱱᱟᱜ ᱛᱟᱭᱟ᱾ ᱱᱚᱸᱰᱮ ᱟᱹᱰᱤ ᱱᱟᱯᱟᱭ ᱫᱩᱲᱩᱵ ᱡᱟᱭᱜᱟ, ᱦᱚᱭ ᱦᱟᱱᱛᱮ ᱱᱟᱛᱮ ᱠᱷᱚᱱᱟᱜ ᱦᱤᱡᱩᱜᱼᱟ᱾ ᱟᱨ ᱫᱩᱲᱩᱵ ᱡᱟᱭᱜᱟ ᱛᱟᱭ᱾ ᱱᱚᱸᱰᱮ ᱜᱮ ᱡᱚᱢ ᱧᱩ ᱫᱚ ᱡᱷᱚᱛᱚᱭ ᱨᱟᱠᱟᱵ ᱠᱟᱫᱟ᱾ ᱞᱟᱛᱟᱨ ᱨᱮ ᱤᱥᱤᱱ ᱦᱩᱭᱩᱜ ᱠᱟᱱᱟ, ᱪᱮᱛᱟᱱ ᱨᱮᱫᱚ ᱡᱚᱢ ᱧᱩ᱾ ᱱᱚᱸᱰᱮ ᱢᱤᱫᱴᱟᱝ ᱵᱟᱨᱭᱟ ᱨᱩᱢ ᱢᱮᱱᱟᱜ ᱛᱟᱭᱟ᱾ ᱱᱚᱸᱰᱮ ᱠᱚ ᱫᱩᱲᱩᱵ ᱟᱠᱟᱱᱟ᱾ ᱱᱚᱛᱮ ᱜᱤᱛᱤᱡ ᱟᱠᱟᱱᱟ ᱠᱚ᱾ ᱱᱚᱣᱟ ᱫᱚ ᱥᱤᱲᱤ ᱛᱟᱭ ᱞᱟᱛᱟᱨ ᱥᱮᱫ ᱟᱬᱜᱚ ᱨᱮᱱᱟᱜ᱾ ᱱᱚᱸᱰᱮ ᱪᱮᱛᱟᱱ ᱴᱤᱱ ᱠᱚ ᱨᱟᱠᱟᱵ ᱟᱠᱟᱱᱟ᱾ ᱟᱨ ᱞᱟᱛᱟᱨ ᱨᱮ ᱟᱬᱜᱚᱱ ᱠᱟᱱᱟ᱾ ᱱᱩᱭ ᱢᱟᱹᱭ ᱜᱮ ᱢᱮᱫᱽᱱᱤᱯᱩᱨ ᱨᱮ ᱚᱲᱟᱜ ᱠᱟᱫᱟ ᱟᱨ ᱫᱚᱢᱮ ᱯᱮᱲᱟᱭ ᱠᱷᱚᱡᱽ ᱟᱠᱟᱫ ᱠᱚᱣᱟ᱾ ᱛᱟᱦᱚᱞᱮ ᱩᱱᱟᱹᱜ ᱡᱮ 140 ᱡᱚᱱᱮᱢ ᱠᱷᱚᱡᱽ ᱞᱮᱫ ᱠᱚᱣᱟ, ᱪᱮᱫ ᱞᱮᱠᱟᱢ ᱵᱮᱵᱚᱦᱟᱨ ᱠᱮᱫ ᱠᱚᱣᱟ? ᱦᱮᱸ, ᱱᱟᱯᱟᱭ ᱜᱮ᱾ ᱱᱟᱯᱟᱭ ᱜᱮ? ᱦᱮᱸ᱾ ᱟᱨ ᱤᱥᱤᱱ ᱠᱚᱫᱚᱢ ᱫᱚᱦᱚ ᱞᱮᱫ ᱠᱚᱣᱟ ᱥᱮ ᱱᱤᱡᱮ ᱛᱮᱢ ᱤᱥᱤᱱ ᱠᱮᱫᱟ? ᱱᱤᱡᱮ ᱛᱮᱦᱚᱸ ᱤᱥᱤᱱ ᱠᱚᱦᱚᱸ ᱡᱚᱛᱚ ᱜᱮ ᱢᱤᱫ ᱥᱟᱶᱛᱮ᱾ ᱢᱤᱫ ᱥᱟᱶᱛᱮ ᱟᱨ ᱮᱠᱫᱚᱢ ᱡᱷᱚᱛᱚ ᱵᱤᱫᱟᱹᱭᱮᱫ ᱠᱚᱣᱟᱭ ᱢᱤᱫᱴᱟᱝ ᱢᱤᱫᱴᱟᱝ, ᱟᱨ ᱦᱚᱞᱟ ᱠᱷᱚᱱᱟᱜ ᱫᱚᱢᱮ ᱵᱮᱥᱛᱚ ᱨᱮ ᱢᱮᱱᱟᱭᱟ᱾ ᱦᱮᱸ᱾ ᱦᱮᱸ᱾ ᱟᱨ ᱦᱚᱸᱜᱼᱚᱭ ᱚᱲᱟᱜ ᱫᱩᱣᱟᱹᱨ ᱫᱚᱧ ᱩᱫᱩᱜ ᱟᱫ ᱯᱮᱭᱟ ᱪᱮᱫ ᱞᱮᱠᱟ ᱛᱟᱭ᱾ ᱮᱠᱫᱚᱢ ᱟᱨ ᱵᱟᱲᱜᱮ ᱢᱮᱱᱟᱜ ᱛᱟᱭᱟ, ᱪᱮᱫ ᱠᱚᱪᱚ ᱨᱚᱦᱚᱭ ᱠᱟᱫᱟ, ᱟᱨᱦᱚᱸᱧ ᱩᱫᱩᱜ ᱟᱯᱮᱭᱟ ᱦᱟᱯᱮ᱾ ᱱᱤᱛᱚᱜ 10 ᱠᱮᱡᱤ ᱨᱮ ᱥᱮᱴᱮᱨ ᱟᱠᱟᱱᱟ᱾ ᱦᱮᱸ᱾ ᱟᱨ ᱥᱩᱠᱨᱤ ᱡᱤᱞ ᱦᱚᱸ ᱟᱨᱤᱧ ᱦᱟᱛᱟᱣ ᱠᱟᱜᱼᱟ᱾ 5 ᱠᱮᱡᱤ ᱨᱮᱱᱟᱜ ᱤᱭᱟᱹ ᱛᱟᱦᱮᱸ ᱠᱟᱱ ᱛᱤᱧᱟᱹ᱾ ᱥᱩᱱᱤᱞ ᱢᱳᱨ ᱡᱟᱶᱟᱭ ᱜᱮ᱾ ᱦᱮᱸ᱾ ᱩᱱᱠᱩ ᱜᱮ ᱟᱹᱜᱩ ᱟᱹᱱᱤᱡ᱾ ᱥᱩᱠᱨᱤ ᱡᱤᱞ᱾ ᱦᱮᱸ᱾ ᱚᱠᱟᱨᱮᱢ ᱧᱟᱢ ᱠᱮᱫᱟ ᱥᱩᱠᱨᱤ ᱡᱤᱞ? ᱟᱨᱮ ᱥᱩᱱᱤᱞ ᱢᱳᱨ ᱡᱩᱫᱤ ᱛᱟᱦᱮᱱᱟ, ᱩᱱᱤ ᱫᱚ ᱪᱮᱫ ᱛᱮᱦᱚᱸ ᱵᱟᱢ ᱚᱵᱷᱟᱵᱚᱜᱼᱟ᱾ ᱦᱮᱸ, ᱡᱟᱦᱟᱸ ᱜᱮ᱾ ᱟᱨᱮ ᱢᱤᱫ ᱫᱷᱟᱣ ᱞᱤᱧ ᱦᱮᱡ ᱠᱟᱱᱟ, ᱦᱮᱡ ᱞᱮᱱᱟᱞᱤᱧ, ᱵᱤᱨ ᱥᱩᱠᱨᱤ ᱡᱤᱞ᱾ ᱡᱚᱢ ᱦᱚᱪᱚ ᱟᱠᱟᱫ᱾ ᱡᱚᱛᱚ ᱜᱮᱞᱤᱧ ᱧᱟᱢᱟ᱾ ᱵᱟᱝ ᱥᱚᱵᱷᱟᱫᱚᱜᱼᱟ᱾ ᱟᱫᱚ ᱤᱧ ᱫᱚ ᱩᱱᱤ ᱜᱩᱨᱩ ᱠᱟᱹᱱᱟᱹᱧ, ᱠᱤᱱᱛᱩ ᱟᱫᱚ ᱟᱞᱟᱝ ᱫᱚ ᱡᱮᱦᱮᱛᱩ ᱜᱟᱛᱮ ᱟᱸᱡᱚᱢ ᱠᱮᱫᱟᱭ᱾ ᱦᱮᱸ᱾ ᱟᱫᱚ ᱵᱷᱟᱜᱮ ᱢᱟᱱᱟᱣ ᱤᱧ ᱦᱚᱸ᱾ ᱱᱚᱰᱮ ᱡᱚᱢ ᱧᱩ ᱠᱷᱮᱯᱮ ᱠᱷᱮᱯᱮ ᱡᱚᱢ ᱦᱚᱪᱚᱭᱮᱫ ᱠᱚᱣᱟ᱾ ᱱᱚᱛᱮ ᱫᱚ ᱡᱟᱦᱟᱸᱭ ᱠᱚ ᱱᱟᱣᱟ ᱦᱟᱥᱟ ᱡᱟᱭᱜᱟ ᱠᱚ ᱠᱤᱨᱤᱧᱟ, ᱚᱱᱛᱮ ᱯᱷᱟᱸᱠᱟ ᱢᱮᱱᱟᱜ ᱜᱮᱭᱟ᱾ ᱯᱷᱟᱸᱠᱟ ᱵᱚᱞᱛᱮ ᱱᱚᱰᱮ ᱡᱷᱚᱛᱚ ᱠᱚ ᱠᱤᱨᱤᱧ ᱟᱠᱟᱫᱟ᱾ ᱱᱚᱣᱟ ᱫᱚ ᱚᱲᱟᱜ ᱪᱟᱞᱟᱜ ᱠᱟᱱᱟ, ᱱᱚᱛᱮ ᱪᱮᱛᱟᱱ ᱪᱷᱟᱫᱽ ᱠᱷᱚᱱ ᱧᱮᱞ ᱧᱟᱢᱚᱜ ᱠᱟᱱᱟ᱾ ᱚᱱᱛᱮ ᱫᱚ ᱮᱠᱫᱚᱢ ᱯᱩᱨᱟᱹ ᱯᱷᱟᱸᱠᱟ᱾ ᱟᱨ ᱡᱷᱚᱛᱚ ᱢᱟᱱᱮ ᱤᱭᱟᱹ ᱠᱟᱛᱮ ᱱᱚᱣᱟ ᱫᱚ ᱵᱟᱲᱜᱮ ᱠᱟᱱ ᱛᱟᱭᱟ᱾ ᱦᱚᱸᱜᱼᱚᱭ ᱵᱷᱮᱱᱰᱤ ᱫᱟᱨᱮ ᱱᱚᱰᱮ, ᱵᱷᱮᱱᱰᱤ ᱠᱤᱱ ᱨᱚᱦᱚᱭ ᱟᱠᱟᱫᱟ᱾ ᱦᱚᱸᱜᱼᱚᱭ ᱧᱮᱞ ᱫᱟᱯᱮ ᱵᱷᱮᱱᱰᱤ ᱦᱩᱭ ᱟᱠᱟᱱᱟ᱾ ᱟᱨ ᱠᱤᱪᱷᱩ ᱯᱮᱲᱟ ᱫᱚ ᱫᱟᱨᱮ ᱵᱩᱴᱟᱹ ᱨᱮᱠᱚ ᱫᱩᱲᱩᱵ ᱟᱠᱟᱱᱟ᱾ ᱟᱨ ᱦᱚᱸᱜᱼᱚᱭ ᱵᱮᱸᱜᱟᱲ ᱠᱚ, ᱥᱤᱢ ᱠᱚ, ᱵᱤᱞᱟᱹᱛᱤ ᱠᱚ ᱡᱷᱚᱛᱚ ᱱᱚᱰᱮ ᱨᱚᱦᱚᱭ ᱠᱟᱫᱟ᱾ ᱱᱚᱰᱮ ᱟᱹᱰᱤ ᱢᱟᱨᱟᱝ ᱢᱤᱫᱴᱟᱝ ᱤᱭᱟᱹ ᱛᱮᱡᱽ ᱯᱟᱛᱟ ᱫᱟᱨᱮ ᱛᱟᱦᱮᱸ ᱠᱟᱱᱟ, ᱚᱱᱟ ᱫᱚᱠᱤᱱ ᱢᱟᱜ ᱜᱤᱰᱤ ᱠᱟᱫᱟ᱾ ᱱᱩᱠᱩ ᱯᱮᱲᱟ ᱠᱚᱠᱚ ᱩᱢᱩᱞ ᱟᱠᱟᱱᱟ᱾ ᱢᱟᱱᱮ ᱱᱚᱣᱟ ᱢᱤᱫᱴᱟᱝ ᱵᱟᱲᱜᱮ ᱛᱟᱭ, ᱟᱨ ᱢᱤᱫᱴᱟᱝ ᱱᱟᱠᱷᱟᱱ ᱢᱮᱱᱟᱜ ᱛᱟᱭᱟ, ᱧᱮᱞ ᱛᱟᱭᱟᱵᱚᱱ᱾ ᱱᱚᱜᱼᱚᱭ ᱪᱮᱫ ᱞᱮᱠᱟ ᱵᱷᱮᱱᱰᱤ ᱡᱚ ᱠᱟᱱᱟ᱾ ᱟᱨ ᱱᱚᱜᱼᱚᱭ ᱴᱚᱯ ᱯᱮ ᱧᱮᱞ ᱧᱟᱢ ᱠᱟᱱᱟ, ᱱᱚᱣᱟ ᱴᱚᱯ ᱫᱚ ᱟᱡ ᱱᱤᱡᱮᱛᱮ ᱵᱮᱱᱟᱣ ᱠᱟᱫᱟᱭ ᱩᱱᱤ ᱢᱟᱹᱭ ᱜᱤᱫᱟᱹᱨ᱾ ᱦᱳᱭ, ᱟᱨ ᱫᱟᱨᱮ ᱠᱚᱭ ᱨᱚᱦᱚᱭ ᱠᱟᱜᱼᱟ, ᱟᱡ ᱜᱮ ᱵᱮᱱᱟᱣ ᱠᱟᱜᱼᱟᱭ᱾ ᱟᱨ ᱦᱚᱸᱜᱼᱚᱭ ᱛᱮᱡᱽ ᱯᱟᱛᱟ ᱫᱟᱨᱮ ᱫᱚᱢ ᱚᱠᱟ ᱠᱮᱫ ᱛᱟᱢᱟ? ᱡᱚᱛᱚ ᱨᱚᱦᱚᱲ ᱜᱚᱫ ᱠᱟᱱᱟ᱾ ᱦᱳᱭ, ᱡᱟᱦᱟᱸᱭ ᱵᱟᱜᱟᱱ ᱢᱟᱱᱮ ᱪᱟᱥ ᱯᱮ ᱧᱮᱞᱮᱜᱼᱟ, ᱱᱩᱭᱮ ᱪᱟᱥ ᱟᱠᱟᱫᱟ᱾ ᱪᱮᱫ ᱠᱚᱢ ᱪᱟᱥ ᱟᱠᱟᱫᱟ ᱞᱟᱹᱭ ᱢᱮ? ᱟᱹᱰᱤ ᱠᱤᱪᱷᱩ ᱢᱮᱱᱟᱜᱼᱟ, ᱵᱟᱡᱟᱨ ᱨᱮ ᱡᱟᱦᱟᱸ ᱧᱟᱢᱚᱜᱼᱟ ᱯᱨᱟᱭ ᱚᱱᱠᱟ ᱜᱮ ᱱᱚᱰᱮ ᱦᱚᱸ ᱪᱟᱥ ᱫᱚ ᱢᱚᱴᱟᱢᱩᱴᱤ ᱦᱩᱭ ᱟᱠᱟᱱᱟ᱾ ᱟᱨ ᱛᱤᱱ ᱠᱚᱨᱮᱢ ᱡᱚᱛᱚᱱ ᱡᱚᱜᱟᱣᱟ ᱟᱨ ᱛᱤᱱ ᱠᱚᱨᱮ ᱠᱟᱹᱢᱤ ᱫᱚᱢ ᱪᱟᱞᱟᱜᱼᱟ? ᱟᱫᱚ ᱠᱟᱹᱢᱤ ᱫᱚ ᱤᱧ ᱫᱚ 9:45-20 ᱥᱮᱫ ᱤᱧ ᱩᱰᱩᱠᱚᱜᱼᱟ ᱟᱨ ᱥᱮᱛᱟᱜ ᱨᱮᱜᱮ ᱢᱟᱱᱮ 5ᱴᱟ ᱨᱮᱜᱮ ᱵᱮᱨᱮᱫ ᱫᱚ ᱞᱟᱜᱟᱣ ᱤᱧᱟ, 2 ᱜᱷᱚᱱᱴᱟ ᱜᱟᱱᱤᱧ ᱠᱟᱹᱢᱤᱭᱟ, ᱛᱟᱨᱯᱚᱨᱮ ᱟᱫᱚᱧ ᱪᱟᱞᱟᱜᱼᱟ ᱠᱟᱹᱢᱤ᱾ ᱚ, ᱛᱟᱦᱚᱞᱮ ᱩᱛᱩ ᱠᱚᱫᱚ ᱠᱤᱨᱤᱧ ᱫᱚ ᱵᱟᱝ ᱦᱩᱭᱩᱜ ᱠᱟᱱ ᱛᱟᱢᱟ? ᱵᱟᱝ, ᱵᱟᱝ, ᱠᱟᱹᱴᱤᱡ ᱵᱚᱱ ᱠᱷᱟᱴᱟᱣ ᱞᱮᱱᱠᱷᱟᱱ ᱩᱛᱩ ᱪᱮᱫᱟᱜ ᱮᱢ ᱠᱤᱨᱤᱧᱟ? ᱦᱮᱸ ᱛᱚ᱾ ᱱᱚᱣᱟ ᱠᱚᱨᱮ ᱜᱮ ᱱᱚᱜᱼᱚᱭ ᱢᱟᱥᱮ ᱧᱮᱞ ᱯᱮ ᱱᱚᱜᱼᱚᱭ᱾ ᱦᱳᱭ, ᱧᱮᱞ ᱯᱮ, ᱱᱚᱣᱟ ᱫᱚ ᱤᱭᱟᱹ ᱠᱟᱱᱟ, ᱢᱟᱞᱦᱟᱱ ᱫᱟᱨᱮ, ᱦᱮᱸ ᱥᱮ? ᱵᱟᱝ, ᱚᱱᱟ ᱫᱚ ᱤᱭᱟᱹ ᱠᱟᱱᱟ, ᱵᱚᱨᱵᱚᱴᱤ᱾ ᱚ, ᱵᱚᱨᱵᱚᱴᱤ᱾ ᱱᱚᱜᱼᱚᱭ ᱪᱤᱪᱤᱝᱜᱟ, ᱚᱱᱮ ᱪᱤᱪᱤᱝᱜᱟ ᱛᱟᱭ, ᱦᱮᱸ᱾ ᱦᱮᱸ, ᱱᱚᱣᱟ ᱠᱚᱫᱚ ᱱᱟᱱᱦᱟ ᱵᱮᱸᱜᱟᱲ ᱡᱤᱞᱤᱧᱟ᱾ ᱦᱚᱸ, ᱱᱚᱣᱟ᱾ ᱦᱟᱸᱰᱮ, ᱦᱮᱸ, ᱞᱟᱹᱴᱩ ᱵᱮᱸᱜᱟᱲ ᱢᱮᱱᱟᱜᱼᱟ, ᱜᱳᱞ ᱵᱮᱸᱜᱟᱲ᱾ ᱚ᱾ ᱦᱟᱸᱰᱮ ᱯᱩᱸᱰ ᱵᱮᱸᱜᱟᱲ ᱢᱮᱱᱟᱜᱼᱟ᱾ ᱦᱳᱭ, ᱦᱚᱸᱜᱼᱚ ᱱᱚᱝᱠᱟᱱᱟᱜ ᱵᱮᱸᱜᱟᱲ ᱱᱚᱣᱟ ᱫᱚ, ᱦᱚᱸᱜᱼᱚᱭ᱾ ᱦᱮᱸ᱾ ᱧᱮᱞᱚᱜ ᱠᱟᱱ ᱛᱮ᱾ ᱟᱨ ᱱᱚᱣᱟ ᱫᱚ ᱵᱷᱮᱱᱰᱤ ᱠᱟᱱᱟ, ᱦᱮᱸ ᱥᱮ? ᱦᱮᱸ, ᱟᱹᱣᱨᱤ ᱡᱚᱜᱼᱟ᱾ ᱦᱮᱸ, ᱵᱷᱮᱱᱰᱤ ᱠᱟᱱᱟ᱾ ᱦᱳᱭ᱾ ᱟᱫᱚ ᱦᱚᱸᱜᱼᱚ ᱱᱚᱣᱟ ᱠᱟᱹᱴᱤᱡ, ᱠᱟᱹᱴᱤᱡᱟᱜ ᱛᱩᱨᱠᱤ ᱨᱚᱦᱚᱭ ᱠᱟᱱᱟ, ᱱᱚᱣᱟ ᱨᱮᱞᱮ ᱡᱚᱢ ᱪᱟᱵᱟᱭᱟ, ᱱᱚᱣᱟ ᱟᱨᱚ ᱥᱩᱨᱩᱜᱼᱟ, ᱚᱱᱛᱮ ᱫᱚ ᱦᱟᱨᱟ ᱜᱚᱫᱚᱜᱼᱟ᱾ ᱱᱚᱣᱟ ᱦᱚᱸ ᱵᱷᱮᱱᱰᱤ ᱫᱟᱨᱮ? ᱦᱮᱸ, ᱚᱱᱟ ᱦᱚᱸ ᱵᱷᱮᱱᱰᱤ ᱜᱮ᱾ ᱱᱚᱣᱟ ᱞᱮ ᱡᱚᱢ ᱥᱩᱨ ᱪᱟᱵᱟ ᱞᱮᱱᱠᱷᱟᱱ ᱜᱮ ᱱᱚᱣᱟ ᱟᱨᱚ ᱱᱚᱣᱟ ᱦᱟᱨᱟᱜᱼᱟ ᱥᱮ? ᱪᱟᱵᱟ ᱞᱮᱱᱠᱷᱟᱱ ᱜᱮ ᱦᱚᱸᱜᱼᱚᱭ ᱢᱟ ᱞᱟᱹᱴᱩᱜᱼᱟ ᱟᱨ ᱦᱟᱸᱜ ᱮ ᱠᱟᱹᱴᱤᱡᱟ, ᱟᱨᱦᱚᱸ ᱫᱟᱨᱮᱜ ᱠᱟᱱᱟ ᱤᱱᱟᱹᱜ ᱛᱮ᱾ ᱟᱨ ᱚᱱᱟ ᱫᱚ? ᱦᱚᱸᱜᱼᱚ ᱱᱚᱣᱟ ᱫᱚ ᱯᱟᱴ ᱟᱲᱟᱜ ᱠᱚ ᱞᱟᱹᱭᱟ᱾ ᱦᱮᱸ, ᱚᱱᱟ ᱫᱚ ᱟᱨᱟᱜ ᱟᱲᱟᱜ ᱦᱮᱱᱟᱜᱼᱟ ᱚᱱᱛᱮ᱾ ᱚ, ᱚᱱᱟ ᱟᱨᱟᱜ ᱟᱲᱟᱜ? ᱱᱚᱛᱮ ᱯᱟᱴ ᱟᱲᱟᱜ᱾ ᱱᱚᱣᱟ ᱫᱚ ᱯᱟᱴ ᱟᱲᱟᱜ᱾ ᱦᱟᱱᱮ ᱥᱟᱫᱟ ᱜᱳᱞ ᱵᱮᱜᱩᱱ ᱞᱟᱹᱴᱩᱣᱟ᱾ ᱦᱟᱱᱮ ᱜᱳᱞ ᱵᱮᱜᱩᱱ, ᱚᱱᱟ ᱚᱱᱮ ᱡᱷᱤᱸᱜᱟᱹ ᱠᱚ ᱡᱚ ᱠᱟᱱᱟ, ᱧᱮᱞ ᱢᱮ᱾ ᱦᱮᱸ᱾ ᱦᱚᱸ, ᱚᱱᱟ ᱫᱚ ᱪᱮᱫ ᱫᱟᱨᱮ? ᱱᱚᱣᱟ ᱦᱚᱸ ᱯᱟᱴ ᱟᱲᱟᱜ ᱠᱟᱱ ᱜᱮᱭᱟ, ᱚᱱᱟ ᱪᱟᱵᱟ ᱞᱮᱱᱠᱷᱟᱱ ᱱᱚᱣᱟ ᱟᱨᱚ ᱡᱚᱢᱚᱜᱼᱟ᱾ ᱚᱱᱟ ᱱᱚᱣᱟ ᱪᱟᱵᱟᱜᱼᱟ, ᱟᱨᱦᱚᱸ ᱱᱚᱣᱟ, ᱟᱨᱦᱚᱸ ᱤᱱᱟᱹᱜ ᱛᱮ ᱦᱟᱨᱟᱜ ᱛᱟᱭᱟ᱾ ᱢᱟᱱᱮ ᱵᱟᱝᱠᱷᱟᱱ ᱪᱟᱵᱟ ᱞᱮᱱᱠᱷᱟᱱ ᱡᱮ ᱵᱟᱢ ᱧᱟᱢᱟ᱾ ᱚᱱᱮ ᱠᱚ ᱡᱚ ᱠᱟᱱᱟ, ᱧᱮᱞ ᱢᱮ᱾ ᱚᱱᱮ ᱡᱷᱤᱸᱜᱟᱹ ᱛᱟᱭ ᱡᱚ ᱠᱟᱱᱟ᱾ ᱥᱤᱛᱩᱝ ᱛᱮ ᱠᱟᱹᱴᱤᱡ ᱤᱭᱟᱹ ᱜᱚᱫᱚᱜ ᱠᱟᱱᱟ᱾ ᱱᱚᱜᱼᱚᱭ ᱛᱮᱡᱽ ᱯᱟᱛᱟ ᱫᱟᱨᱮ ᱮᱢ ᱞᱟᱹᱭ᱾ ᱚ, ᱟᱪᱪᱷᱟ᱾ ᱦᱮᱸ᱾ ᱦᱟᱸᱰᱮᱱᱟᱜ ᱫᱚ ᱢᱟᱜ ᱦᱩᱭ ᱠᱟᱱᱟ, ᱫᱤᱭᱮ ᱱᱚᱰᱮ ᱟᱨᱚ ᱨᱚᱦᱚᱭ ᱦᱩᱭ ᱠᱟᱱᱟ᱾ ᱡᱟᱦᱟᱸ ᱢᱟᱨᱟᱝ ᱩᱛᱟᱹᱨ ᱛᱮᱡᱽ ᱯᱟᱛᱟ ᱫᱟᱨᱮ ᱛᱟᱦᱮᱸ ᱠᱟᱱ ᱛᱟᱭᱟ, ᱱᱤᱛᱚᱜ ᱦᱚᱸ ᱱᱚᱰᱮ ᱟᱨᱦᱚᱸ ᱱᱟᱣᱟᱱᱟᱜ ᱨᱚᱦᱚᱭ ᱠᱟᱫᱟ᱾ ᱟᱨ ᱦᱚᱸᱜᱼᱚᱭ ᱡᱷᱤᱸᱜᱟᱹ ᱟᱨ ᱦᱚᱸᱜᱼᱚᱭ ᱤᱭᱟᱹ ᱠᱷᱟᱰᱟ ᱠᱚᱦᱚᱸ, ᱢᱟᱱᱮ ᱤᱭᱟᱹ ᱢᱩᱱᱜᱟᱹ ᱟᱲᱟᱜ᱾ ᱢᱩᱱᱜᱟᱹ ᱟᱲᱟᱜ ᱫᱚ ᱫᱚᱢᱮ ᱢᱮᱱᱟᱜᱼᱟ᱾ ᱫᱚᱢᱮ ᱢᱮᱱᱟᱜᱼᱟ ᱢᱩᱱᱜᱟᱹ ᱟᱲᱟᱜ᱾ ᱱᱚᱜᱼᱚᱭ ᱠᱚᱧ ᱢᱟᱪᱟ ᱵᱟᱲᱟᱭᱮᱫᱟ, ᱚᱱᱟ ᱫᱚ ᱢᱩᱱᱜᱟᱹ ᱫᱟᱨᱮ ᱛᱮᱜᱮᱧ ᱠᱷᱩᱱᱴᱤ ᱵᱟᱲᱟᱭᱮᱫᱼᱟ ᱟᱨ ᱪᱮᱫ᱾ ᱚ, ᱟᱨ ᱱᱚᱣᱟ ᱫᱚ ᱪᱮᱫ ᱢᱟᱪᱟ ᱛᱟᱦᱮᱸ ᱠᱟᱱᱟ ᱱᱚᱣᱟ? ᱦᱮᱸ, ᱱᱚᱣᱟ ᱫᱚ ᱦᱟᱱᱟ ᱫᱷᱟᱨᱮ ᱥᱚᱥᱟ ᱢᱮᱱᱟᱜᱼᱟ, ᱟᱹᱣᱨᱤᱧ ᱢᱟᱪᱟᱭᱟ, ᱚᱱᱟ ᱨᱟᱠᱟᱵ ᱞᱮᱱᱠᱷᱟᱱ ᱟᱫᱚᱧ ᱢᱟᱪᱟᱭᱟ ᱜᱟᱯᱟ ᱢᱮᱭᱟᱝ ᱜᱮ᱾ ᱚ᱾ ᱦᱮᱸ, ᱟᱨ ᱱᱚᱜᱼᱚ ᱱᱚᱣᱟ ᱫᱚ ᱯᱚᱴᱚᱞ ᱡᱷᱤᱸᱜᱟᱹ ᱫᱚᱢᱮ ᱡᱚᱜᱼᱟ᱾ ᱟᱪᱪᱷᱟ, ᱚᱱᱟ ᱢᱟᱪᱟ ᱨᱮ? ᱢᱟᱪᱟ ᱨᱮ᱾ ᱚ᱾ ᱦᱮᱸ᱾ ᱟᱨ ᱦᱚᱸᱜᱼᱚᱭ ᱠᱚᱞᱢᱤ ᱟᱲᱟᱜ᱾ ᱦᱮᱸ᱾ ᱦᱮᱸ, ᱦᱚᱲ ᱛᱮᱫᱚ ᱠᱟᱹᱲᱫᱤ ᱟᱲᱟᱜ ᱡᱟᱦᱟᱸ ᱠᱚ ᱞᱟᱹᱭᱟ᱾ ᱦᱮᱸ, ᱦᱮᱸ, ᱦᱮᱸ᱾ ᱟᱨ ᱦᱟᱸᱰᱮ ᱩᱪᱪᱷᱟᱹ ᱢᱮᱱᱟᱜᱼᱟ᱾ ᱦᱟᱱᱮ ᱩᱪᱪᱷᱟᱹ, ᱠᱚᱨᱚᱞᱟ ᱫᱚ ᱵᱟᱝ ᱠᱤᱱᱛᱩ᱾ ᱦᱮᱸ, ᱠᱟᱹᱴᱤᱡ ᱩᱪᱪᱷᱟᱹ, ᱠᱟᱹᱴᱤᱡ ᱠᱟᱹᱴᱤᱡ ᱩᱪᱪᱷᱟᱹ ᱡᱟᱦᱟᱸ᱾ ᱦᱮᱸ᱾ ᱢᱟᱱᱮ ᱠᱤᱨᱤᱧ ᱫᱚ ᱵᱟᱝ ᱦᱩᱭᱩᱜ ᱛᱟᱭᱟ ᱥᱟᱠ ᱥᱚᱵᱽᱡᱤ ᱫᱚ ᱟᱨᱠᱤ, ᱡᱟᱦᱟᱸ ᱟᱲᱟᱜ ᱥᱟᱠᱟᱢ ᱫᱚ᱾ ᱟᱲᱟᱜ ᱥᱟᱠᱟᱢ ᱫᱚ ᱠᱤᱨᱤᱧ ᱫᱚ ᱵᱟᱝ ᱦᱩᱭᱩᱜᱼᱟ᱾ ᱦᱮᱸ᱾ ᱟᱨᱚ ᱱᱚᱜᱼᱚᱭ ᱜᱟᱡᱚᱨ ᱴᱟᱡᱚᱨ ᱠᱚ ᱛᱟᱦᱮᱸ ᱠᱟᱱᱟ, ᱟᱹᱥᱤᱫ ᱦᱮᱡ ᱮᱱᱟ, ᱱᱤᱛᱚᱜ ᱫᱚ ᱞᱟᱯᱷᱟᱝ ᱮᱱᱟ ᱛᱚ ᱴᱟᱭᱤᱢ᱾ ᱦᱮᱸ, ᱦᱮᱸ, ᱦᱮᱸ᱾ ᱟᱨ ᱢᱩᱱᱜᱟᱹ ᱟᱲᱟᱜ ᱫᱚ ᱮᱠᱫᱚᱢ ᱞᱮᱜᱮᱡ ᱞᱮᱜᱮᱡ ᱜᱚᱴᱟ᱾ ᱦᱮᱸ, ᱜᱚᱴᱟ ᱜᱮ᱾ ᱟᱨ ᱱᱚᱜᱼᱚᱭ ᱛᱚ ᱥᱟᱜᱮᱱ ᱥᱩᱨᱩ ᱟᱠᱟᱱᱟ ᱥᱮ᱾ ᱦᱮᱸ᱾ ᱟᱫᱚ ᱦᱟᱱᱮ ᱥᱤᱛᱠᱟᱞ ᱯᱚᱨᱡᱚᱱᱛᱚ ᱫᱚ ᱢᱩᱱᱜᱟᱹ ᱟᱲᱟᱜ ᱨᱮᱱᱟᱜ ᱫᱚ ᱠᱳᱱᱳ ᱥᱮᱥ ᱵᱟᱹᱱᱩᱜᱼᱟ᱾ ᱟᱨ ᱚᱱᱟ ᱫᱚ ᱤᱭᱟᱹ ᱠᱟᱱᱟ, ᱱᱚᱣᱟ ᱫᱚ ᱪᱮᱫ ᱫᱟᱨᱮ? ᱱᱚᱣᱟ ᱫᱚ ᱥᱤᱸᱫᱩᱨᱤ᱾ ᱱᱚᱣᱟ ᱫᱚ ᱥᱤᱸᱫᱩᱨᱤ ᱫᱟᱨᱮ᱾ ᱥᱤᱸᱫᱩᱨᱤ ᱫᱟᱨᱮ᱾ ᱱᱚᱣᱟ ᱨᱟᱦᱮᱲ ᱥᱟᱠᱟᱢ ᱞᱮᱠᱟᱧ ᱧᱮᱞ ᱜᱚᱫ ᱠᱮᱜᱼᱟ᱾ ᱤᱭᱟᱹᱭ ᱢᱮ, ᱢᱤᱫᱴᱟᱝ ᱢᱚᱴᱟ ᱯᱟᱭᱤᱯ, ᱵᱩᱡᱽ ᱫᱟᱢ? ᱢᱤᱫ ᱦᱟᱸᱜ ᱫᱚ ᱤᱭᱟᱹ, ᱯᱟᱭᱤᱯ ᱫᱚ ᱚᱱᱠᱟ ᱫᱚ ᱵᱟᱝ, ᱯᱟᱭᱤᱯ ᱫᱚ ᱱᱚᱛᱮ ᱤᱭᱟᱹ ᱠᱟᱫᱟ, ᱡᱷᱟᱸᱡᱽᱨᱟ ᱠᱟᱜ ᱢᱮ᱾ ᱦᱮᱸ, ᱯᱷᱩᱴᱟᱹ ᱠᱟᱜ ᱢᱮ᱾ ᱦᱟᱸᱰᱮ ᱱᱟᱰᱮ ᱡᱮᱢᱚᱱ ᱪᱷᱤᱨᱭᱟᱹᱜ ᱢᱟ᱾ ᱚᱱᱟ ᱠᱮᱥᱟᱨᱤ ᱠᱟᱱᱟ, ᱦᱚᱸᱜᱼᱚᱭ᱾ ᱫᱟᱨᱡᱤᱞᱤᱝ ᱪᱟ ᱵᱟᱜᱟᱱ ᱞᱮᱠᱟ᱾ ᱠᱩᱞᱟᱹᱠᱷᱟᱲᱟ᱾ ᱠᱩᱞᱟᱹᱠᱷᱟᱲᱟ? ᱠᱩᱞᱟᱹᱠᱷᱟᱲᱟ᱾ ᱚ᱾ ᱠᱩᱞᱟᱹᱠᱷᱟᱲᱟ᱾ ᱱᱚᱰᱮ ᱯᱩᱫᱤᱱᱟ᱾ ᱚ, ᱯᱩᱫᱤᱱᱟ, ᱦᱮᱸ᱾ ᱚᱱᱟ ᱜᱮᱛᱚᱧ ᱢᱮᱱᱫᱟ, ᱫᱟᱜ ᱭᱟ ᱱᱚᱰᱮ ᱤᱭᱟᱹ ᱠᱟᱱᱟ᱾ ᱦᱟᱯᱮ, ᱦᱟᱯᱮ, ᱯᱮ ᱯᱩᱱ ᱢᱟᱦᱟ ᱫᱚ ᱫᱟᱜ ᱧᱮᱞᱚᱜ ᱠᱟᱱ ᱛᱟᱦᱮᱱᱟ, ᱫᱟᱜ ᱦᱳᱭ, ᱯᱩᱫᱤᱱᱟ ᱥᱟᱠᱟᱢ ᱠᱟᱱᱟ, ᱦᱚᱸᱜᱼᱚᱭ᱾ ᱫᱟᱜ ᱠᱷᱟᱱ ᱜᱮ ᱟᱨᱚ ᱠᱷᱟᱱ ᱵᱮᱥ ᱵᱷᱟᱜᱮ ᱴᱷᱤᱠ ᱤᱭᱟᱹᱜᱼᱟ᱾ ᱟᱢ ᱫᱚ ᱪᱮᱫ